ᱜᱮ᱾ ᱟᱡ ᱫᱚ ᱪᱮᱫᱟᱜ ᱮ ᱡᱟᱶᱟᱭ ᱠᱟᱱᱟ ᱛᱚᱵᱮ ᱫᱤᱠᱩ? ᱟᱡ ᱩᱱᱟᱹᱜ ᱥᱟᱹᱦᱤ ᱜᱮ ᱠᱷᱟᱡ ᱫᱚ ᱟᱡ ᱫᱚ ᱪᱮᱫᱟᱜ ᱫᱤᱠᱩ ᱨᱮ ᱡᱟᱶᱟᱭᱮᱱᱟ? ᱩᱱᱤ ᱨᱟᱹᱱᱤ ᱦᱟᱸᱥᱫᱟ ᱫᱚ ᱮᱱᱛᱮ ᱩᱱᱤ ᱫᱚ ᱥᱟᱺᱰᱷᱤ ᱢᱩᱪᱟᱹᱫ ᱠᱟᱱᱟᱭ ᱩᱱᱤ ᱫᱚ᱾ ᱛᱚ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱛᱚ ᱭᱟᱨ ᱜᱟᱛᱮ ᱠᱚ, ᱛᱮᱦᱮᱧ ᱫᱚ ᱱᱚᱣᱟ ᱵᱷᱤᱰᱤᱭᱳ ᱨᱮ ᱫᱚ ᱨᱟᱱᱤ ᱦᱟᱸᱥᱫᱟ ᱡᱟᱦᱟᱸᱭ ᱵᱚᱱ ᱪᱤᱱᱦᱟᱹᱣ ᱠᱟᱫᱮᱭᱟ, ᱡᱩᱫᱤ ᱵᱟᱝ ᱵᱚᱱ ᱪᱤᱱᱦᱟᱹᱣ ᱠᱟᱫᱮ ᱠᱷᱟᱡ ᱫᱚ ᱱᱟᱦᱟᱜ ᱱᱚᱣᱟ ᱱᱟᱠᱷᱟ ᱨᱮᱵᱚᱱ ᱧᱮᱞ ᱧᱟᱢᱮ ᱠᱟᱱᱟ ᱨᱟᱱᱤ ᱦᱟᱸᱥᱫᱟ᱾ ᱴᱷᱤᱠ ᱜᱮᱭᱟ, ᱛᱚ ᱱᱩᱭ ᱨᱟᱱᱤ ᱦᱟᱸᱥᱫᱟ ᱵᱚᱱ ᱧᱮᱞ ᱠᱟᱫᱮᱭᱟ ᱟᱭᱢᱟ ᱟᱭᱢᱟ ᱵᱷᱤᱰᱤᱭᱳ ᱨᱮ, ᱥᱳᱥᱟᱞ ᱢᱤᱰᱤᱭᱟ ᱨᱮ ᱟᱹᱰᱤ ᱠᱮᱴᱮᱡ ᱠᱮᱴᱮᱡ ᱠᱟᱛᱷᱟᱭ ᱨᱚᱲᱟ᱾ ᱥᱮ ᱱᱚᱣᱟ ᱦᱚᱸᱭ ᱢᱮᱱ ᱠᱟᱜᱼᱟ ᱡᱮ ᱵᱚᱞᱮ ᱟᱵᱚᱨᱮᱱ ᱠᱩᱲᱤ ᱜᱤᱫᱽᱨᱟᱹ ᱡᱟᱦᱟᱸᱭ ᱠᱟᱱᱟ ᱠᱚ ᱪᱷᱟᱹᱛᱤᱠ ᱡᱟᱹᱛ ᱴᱷᱮᱱ ᱠᱚ ᱡᱟᱶᱟᱭᱚᱜ ᱠᱟᱱᱟ, ᱦᱮᱸ ᱥᱮ ᱵᱟᱝ? ᱛᱚᱵᱮ ᱭᱟᱨ ᱜᱟᱛᱮ ᱠᱚ, ᱛᱮᱦᱮᱧ ᱱᱩᱭ ᱨᱟᱱᱤ ᱦᱟᱸᱥᱫᱟᱣᱟᱜ ᱡᱟᱦᱟᱸ ᱯᱳᱞ ᱠᱟᱱᱟ, ᱡᱟᱦᱟᱸ ᱨᱟᱡᱽ ᱠᱟᱱᱟ, ᱚᱱᱟ ᱵᱚᱱ ᱠᱷᱩᱞᱟᱹᱣ ᱛᱟᱭᱟ᱾ ᱨᱟᱱᱤ ᱦᱟᱸᱥᱫᱟᱣᱟᱜ ᱯᱳᱞ, ᱨᱟᱱᱤ ᱦᱟᱸᱥᱫᱟᱣᱟᱜ ᱨᱟᱡᱽ ᱡᱟᱦᱟᱸ ᱠᱟᱱᱟ, ᱡᱟᱦᱟᱸ ᱵᱷᱤᱛᱟᱹᱱᱛᱚᱨ ᱠᱟᱛᱷᱟ ᱠᱟᱱᱟ, ᱛᱮᱦᱮᱧ ᱱᱚᱣᱟ ᱵᱷᱤᱰᱤᱭᱳ ᱨᱮᱵᱚᱱ ᱵᱟᱲᱟᱭ ᱧᱟᱢᱟ᱾ ᱥᱟᱹᱨᱤᱜᱮ ᱡᱟᱦᱟᱸ ᱞᱮᱠᱟ ᱯᱟᱵᱽᱞᱤᱠ ᱠᱚ ᱨᱚᱲᱮᱫ ᱠᱟᱱᱟ ᱥᱮ ᱡᱟᱦᱟᱸ ᱞᱮᱠᱟ ᱯᱟᱵᱽᱞᱤᱠ ᱠᱚ ᱢᱮᱱᱮᱫ ᱠᱟᱱᱟ, ᱟᱭᱳ ᱠᱚ ᱵᱟᱵᱟ ᱠᱚ ᱡᱟᱦᱟᱸ ᱞᱮᱠᱟ ᱠᱟᱛᱷᱟ ᱟᱸᱡᱚᱢᱚᱜ ᱠᱟᱱᱟ, ᱵᱚᱞᱮ ᱱᱚᱝᱠᱟ ᱠᱚ ᱞᱟᱹᱭ ᱦᱚᱪᱚᱭᱮᱫᱟ ᱡᱮ ᱵᱚᱞᱮ ᱨᱟᱱᱤ ᱦᱟᱸᱥᱫᱟ ᱨᱮᱱ ᱫᱚ ᱥᱟᱹᱨᱤᱜᱮ ᱫᱤᱠᱩ ᱡᱟᱶᱟᱭ ᱠᱚᱲᱟ ᱢᱮᱱᱟᱭᱟ᱾ ᱦᱮᱸ ᱜᱟᱛᱮ ᱠᱚ, ᱮᱵᱟᱨ ᱱᱚᱣᱟ ᱜᱮ ᱛᱤᱱᱟᱹᱜ ᱜᱟᱱ ᱥᱟᱹᱨᱤᱭᱟ ᱟᱨ ᱛᱤᱱᱟᱹᱜ ᱜᱟᱱ ᱱᱟᱥᱮᱭᱟ, ᱛᱮᱦᱮᱧ ᱵᱚᱱ ᱵᱟᱲᱟᱭ ᱧᱟᱢᱟ ᱱᱚᱣᱟ ᱵᱷᱤᱰᱤᱭᱳ ᱨᱮ᱾ ᱡᱮ ᱟᱹᱰᱤ ᱢᱟᱨᱟᱝ ᱜᱮᱭᱟᱱᱮ ᱮᱢᱟ ᱠᱚ ᱠᱟᱱᱟ, ᱠᱟᱡᱟᱠ ᱛᱮ ᱜᱮᱭᱟᱱᱮ ᱮᱢᱟ ᱠᱚ ᱠᱟᱱᱟ ᱦᱚᱲ ᱫᱚ, ᱮᱴᱟᱜ ᱠᱩᱲᱤ ᱫᱚ, ᱢᱮᱱᱠᱷᱟᱱ ᱟᱡ ᱫᱚ ᱪᱮᱫ ᱪᱤᱠᱟᱭᱮᱫᱟ? ᱟᱡ ᱦᱚᱸ ᱵᱟᱝᱢᱟ ᱱᱚᱝᱠᱟ ᱵᱟᱲᱟᱭᱚᱜ ᱠᱟᱱᱟ ᱡᱮ ᱵᱚᱞᱮ ᱫᱤᱠᱩ ᱪᱷᱟᱹᱛᱤᱠ ᱛᱮ ᱮ ᱡᱟᱶᱟᱭ ᱟᱠᱟᱱᱟ᱾ ᱛᱚ ᱱᱚᱣᱟ ᱜᱷᱚᱴᱚᱱᱟ ᱪᱮᱫ ᱠᱟᱱᱟ, ᱢᱟᱢᱞᱟ ᱪᱮᱫ ᱠᱟᱱᱟ, ᱛᱮᱦᱮᱧ ᱱᱚᱣᱟ ᱵᱟᱲᱟᱭ ᱦᱚᱪᱚ ᱵᱚᱱᱟᱹᱧ᱾ ᱡᱟᱦᱟᱸ ᱫᱚ ᱯᱟᱹᱦᱤᱞ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱦᱚᱸᱯᱮ ᱧᱮᱞ ᱪᱩᱠᱟᱹᱣ ᱠᱮᱫ ᱜᱮᱭᱟ, ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱪᱮᱫ ᱞᱮᱠᱟᱱ ᱵᱷᱤᱰᱤᱭᱳ ᱠᱟᱱᱟ ᱵᱟᱝ ᱠᱟᱱᱟ, ᱛᱷᱟᱢᱵᱱᱮᱞ ᱴᱟᱭᱴᱮᱞ ᱠᱚᱦᱚᱸ ᱯᱮ ᱧᱮᱞ ᱪᱩᱠᱟᱹᱣ ᱠᱮᱫᱟ, ᱦᱮᱸ ᱥᱮ ᱵᱟᱝ? ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱᱟ ᱪᱮᱱᱮᱞ ᱨᱮ, ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱥᱮᱭᱟᱨ ᱛᱟᱵᱚᱱ ᱯᱮ᱾ ᱟᱨ ᱵᱷᱤᱰᱤᱭᱳ ᱢᱩᱪᱟᱹᱫ ᱫᱷᱟᱹᱨᱤᱡ ᱚᱵᱚᱥᱥᱳᱭ ᱢᱩᱪᱟᱹᱫ ᱫᱷᱟᱹᱨᱤᱡ ᱯᱮ ᱧᱮᱞ ᱜᱮᱭᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱵᱷᱤᱰᱤᱭᱳ ᱨᱮ ᱪᱮᱫ ᱤᱧ ᱢᱮᱱ ᱟᱠᱟᱫᱼᱟ ᱟᱨ ᱪᱮᱫ ᱤᱧ ᱩᱫᱩᱜ ᱟᱠᱟᱫ ᱯᱮᱭᱟ᱾ ᱴᱷᱤᱠ ᱜᱮᱭᱟ, ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱟᱨ ᱡᱮᱭᱥᱮ ᱠᱤᱧ ᱞᱟᱹᱭᱟᱫ ᱯᱮᱭᱟ, ᱛᱷᱟᱢᱵᱱᱮᱞ ᱴᱟᱭᱴᱮᱞ ᱠᱚᱨᱮ ᱦᱚᱸ ᱯᱮ ᱧᱮᱞ ᱠᱮᱫᱟ ᱡᱮ ᱨᱟᱱᱤ ᱦᱟᱸᱥᱫᱟ ᱫᱚ ᱟᱹᱰᱤ ᱛᱮᱫ ᱪᱤᱴᱤᱝ ᱵᱟᱡᱽ ᱜᱚᱜᱚ ᱦᱚᱲ ᱠᱟᱱᱟᱭ᱾ ᱠᱟᱨᱚᱱ ᱪᱮᱫᱟᱜ ᱥᱮ ᱤᱧ ᱫᱚ ᱱᱚᱣᱟ ᱠᱟᱛᱷᱟ ᱫᱚ ᱵᱟᱝ ᱤᱧ ᱢᱮᱱᱮᱫ ᱠᱟᱱᱟ ᱱᱟᱦᱟᱜ, ᱱᱚᱣᱟ ᱫᱚᱠᱚ ᱢᱮᱱᱮᱫ ᱠᱟᱱᱟ ᱫᱤᱥᱚᱢ ᱨᱮᱱ ᱡᱟᱦᱟᱸ ᱯᱟᱵᱽᱞᱤᱠ ᱠᱟᱱᱟ ᱠᱚ, ᱱᱩᱠᱩ ᱜᱮ ᱱᱟᱦᱟᱜ ᱠᱚ ᱢᱮᱱᱮᱫ ᱠᱟᱱᱟ᱾ ᱦᱮᱸ ᱜᱟᱛᱮ ᱠᱚ, ᱱᱩᱠᱩ ᱠᱚ ᱢᱮᱱᱫᱟ ᱡᱮ ᱵᱟᱝᱢᱟ ᱱᱚᱝᱠᱟ ᱜᱮ ᱡᱮ ᱵᱚᱞᱮ ᱨᱟᱱᱤ ᱦᱟᱸᱥᱫᱟ ᱫᱚ ᱟᱹᱰᱤ ᱢᱟᱨᱟᱝ ᱠᱷᱟᱹᱱᱜᱤ ᱠᱟᱱᱟᱭ, ᱟᱹᱰᱤ ᱢᱟᱨᱟᱝ ᱪᱷᱤᱱᱟᱹᱨ ᱠᱟᱱᱟᱭ, ᱟᱹᱰᱤ ᱢᱟᱨᱟᱝ ᱨᱟᱱᱰᱤ ᱪᱚᱫᱟ ᱠᱟᱱᱟᱭ᱾ ᱠᱟᱨᱚᱱ ᱦᱚᱲ ᱜᱮᱭᱟᱱᱮ ᱪᱩᱫᱟᱹᱣ ᱵᱟᱲᱟ ᱠᱚᱣᱟ, ᱢᱮᱱᱠᱷᱟᱱ ᱟᱡ ᱫᱚ ᱱᱤᱡᱮ ᱜᱮ ᱫᱤᱠᱩ ᱪᱷᱟᱹᱛᱤᱠ ᱴᱷᱮᱱ ᱮ ᱡᱟᱶᱟᱭ ᱠᱟᱱᱟ ᱟᱨ ᱪᱮᱛᱟᱱ ᱨᱮᱫᱚ ᱟᱵᱚᱣᱟᱜ ᱥᱟᱱᱛᱟᱞ ᱥᱚᱢᱟᱡᱽ ᱨᱮᱱᱟᱜ ᱯᱟᱹᱧᱪᱤ ᱯᱟᱲᱦᱟᱴ ᱛᱮᱭ ᱵᱟᱸᱫᱮᱜ ᱠᱟᱱᱟ, ᱦᱚᱲ ᱴᱷᱮᱱ ᱫᱮᱠᱷᱟᱣ ᱞᱟᱹᱜᱤᱫ, ᱧᱮᱞ ᱦᱚᱪᱚ ᱞᱟᱹᱜᱤᱫ᱾ ᱱᱚᱣᱟ ᱠᱟᱛᱷᱟ ᱛᱤᱱᱟᱹᱜ ᱜᱟᱱ ᱥᱟᱹᱨᱤᱭᱟ ᱟᱨ ᱛᱤᱱᱟᱹᱜ ᱜᱟᱱ ᱱᱟᱥᱤᱭᱟ, ᱚᱱᱟ ᱵᱷᱤᱰᱤᱭᱳ ᱧᱮᱞ ᱠᱟᱛᱮ ᱵᱚᱱ ᱵᱩᱡᱷᱟᱹᱣ ᱫᱟᱲᱮᱭᱟᱜᱼᱟ᱾ ᱟᱱᱛ ᱫᱷᱟᱹᱨᱤᱡ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣᱟ, ᱴᱷᱤᱠ ᱜᱮᱭᱟ? ᱪᱚᱞᱚ ᱛᱟᱦᱚᱞᱮ ᱵᱮᱜᱚᱨ ᱵᱤᱞᱚᱢ ᱛᱮ ᱡᱟᱦᱟᱸ ᱵᱷᱤᱰᱤᱭᱳ ᱠᱞᱤᱯ ᱢᱮᱱᱟᱜᱼᱟ, ᱚᱱᱟ ᱵᱷᱤᱰᱤᱭᱳ ᱠᱞᱤᱯ ᱯᱟᱹᱦᱤᱞ ᱵᱚᱱ ᱧᱮᱞ ᱢᱟᱲᱟᱝᱟ, ᱛᱟᱨᱯᱚᱨ ᱱᱟᱜ ᱵᱚᱱ ᱠᱟᱛᱷᱟᱜ ᱠᱟᱱᱟ᱾ ᱢᱤᱫᱴᱮᱱ ᱨᱟᱱᱤ ᱦᱟᱸᱥᱫᱟ ᱟᱹᱰᱤ ᱩᱱᱤ ᱠᱷᱤᱞᱟᱯ ᱨᱚᱲᱮᱫ ᱠᱟᱱ ᱛᱟᱦᱮᱱᱟ᱾ ᱱᱚᱣᱟ ᱱᱤᱭᱩᱡᱽ ᱢᱟᱫᱽᱫᱷᱚᱢ ᱛᱮ ᱪᱮᱫ ᱮᱢ ᱢᱮᱛᱟᱭ ᱠᱮᱭᱟ? ᱩᱱᱤ ᱨᱟᱱᱤ ᱦᱟᱸᱥᱫᱟ ᱫᱚ ᱮᱱᱛᱮ ᱩᱱᱤ ᱫᱚ ᱥᱟᱺᱰᱷᱤᱱ ᱢᱩᱪᱟᱹᱫ ᱠᱟᱱᱟᱭ ᱩᱱᱤ ᱫᱚ᱾ ᱪᱷᱤᱱᱟᱹ ᱠᱟᱱᱟᱭ ᱩᱱᱤ ᱫᱚ᱾ ᱟᱯᱮ ᱵᱤᱨᱵᱷᱩᱢ ᱵᱤᱫᱷᱟᱱ ᱥᱚᱵᱷᱟ ᱨᱮ ᱢᱤᱫᱴᱮᱱ ᱛᱟᱦᱮᱸ ᱠᱟᱱᱟ ᱨᱟᱱᱤ ᱦᱟᱸᱥᱫᱟ, ᱟᱸᱡᱚᱢ ᱠᱟᱫᱮ ᱜᱮᱭᱟ, ᱩᱱᱤ ᱵᱟᱨ ᱵᱟᱨ ᱢᱩᱫᱫᱟᱭ ᱩᱴᱷᱟᱹᱣᱮᱫ ᱠᱟᱱ ᱛᱟᱦᱮᱸᱫ, ᱦᱮᱢᱚᱱᱛ ᱥᱚᱨᱮᱱ ᱠᱷᱤᱞᱟᱯ ᱨᱚᱲᱮᱫ ᱠᱟᱱ ᱛᱟᱦᱮᱸᱫ ᱡᱮ ᱦᱮᱢᱚᱱᱛ ᱥᱚᱨᱮᱱ ᱫᱚ ᱠᱷᱟᱹᱞᱤ ᱡᱚᱞᱦᱟᱭ ᱨᱟᱡᱽ ᱮ ᱪᱮᱫ ᱠᱚᱣᱟ, ᱵᱟᱝᱞᱟᱫᱮᱥᱤ ᱨᱟᱡᱽ ᱪᱮᱫ ᱠᱚᱣᱟ, ᱟᱨ ᱦᱚᱲ ᱠᱩᱲᱤ ᱦᱟᱛᱟᱣ ᱠᱟᱛᱮ ᱦᱚᱲᱟᱜ ᱡᱟᱭᱜᱟ ᱠᱚ ᱦᱟᱲᱟᱢ ᱮᱫᱟ᱾ ᱱᱚᱣᱟ ᱛᱤᱱᱟᱹᱜ ᱥᱟᱹᱨᱤ? ᱟᱡ ᱫᱚ ᱪᱮᱫᱟᱜ ᱮ ᱡᱟᱶᱟᱭ ᱠᱟᱱᱟ ᱛᱚᱵᱮ ᱫᱤᱠᱩ? ᱟᱡ ᱢᱟᱱᱮ ᱥᱟᱹᱦᱤ ᱜᱮᱭᱟ᱾ ᱟᱡ ᱫᱚ ᱪᱮᱫᱟᱜ ᱫᱤᱠᱩ ᱨᱮ ᱡᱟᱶᱟᱭᱮᱱᱟ? ᱫᱤᱠᱩ ᱨᱮ ᱡᱟᱶᱟᱭ ᱠᱟᱛᱮ ᱞᱩᱝᱜᱤ ᱯᱟᱹᱧᱪᱤ ᱪᱮᱫᱟᱜ ᱮ ᱞᱟᱫᱮ ᱮᱫᱟ? ᱢᱤᱫᱴᱮᱱ ᱨᱟᱱᱤ ᱦᱟᱸᱥᱫᱟ ᱟᱹᱰᱤ ᱩᱱᱤ ᱠᱷᱤᱞᱟᱯ ᱨᱚᱲᱮᱫ ᱠᱟᱱ ᱛᱟᱦᱮᱱᱟ᱾ ᱱᱚᱣᱟ ᱱᱤᱭᱩᱡᱽ ᱢᱟᱫᱽᱫᱷᱚᱢ ᱛᱮ ᱪᱮᱫ ᱮᱢ ᱢᱮᱛᱟᱭ ᱠᱮᱭᱟ? ᱩᱱᱤ ᱨᱟᱱᱤ ᱦᱟᱸᱥᱫᱟ ᱫᱚ ᱮᱱᱛᱮ ᱩᱱᱤ ᱫᱚ ᱥᱟᱺᱰᱷᱤᱱ ᱢᱩᱪᱟᱹᱫ ᱠᱟᱱᱟᱭ ᱩᱱᱤ ᱫᱚ᱾ ᱪᱷᱤᱱᱟᱹ ᱠᱟᱱᱟᱭ ᱩᱱᱤ ᱫᱚ᱾ ᱟᱨ ᱟᱹᱛᱩ ᱨᱮ ᱚᱱᱮ ᱫᱤᱠᱩ ᱴᱷᱮᱡ ᱮ ᱪᱟᱞᱟᱣ ᱠᱟᱱᱟ, ᱫᱤᱠᱩ ᱞᱮᱠᱟ ᱫᱚ ᱪᱮᱫᱟᱜ ᱵᱟᱭ ᱛᱟᱦᱮᱱ ᱠᱟᱱᱟ? ᱦᱚᱲ ᱦᱚᱯᱚᱱᱟᱜ ᱫᱚ ᱪᱮᱫᱟᱜ ᱮ ᱞᱟᱫᱮᱭᱮᱫᱟ ᱩᱱᱤ ᱥᱟᱺᱰᱷᱤᱱ ᱫᱚ? ᱟᱨ ᱦᱚᱴᱚᱜ ᱠᱮᱴ ᱠᱮᱴᱮ ᱠᱟᱛᱮ ᱮ ᱨᱚᱲᱟ᱾ ᱦᱮᱸ? ᱩᱱᱤ ᱟᱡ ᱥᱟᱺᱰᱷᱤᱱ ᱢᱩᱪᱟᱹᱫ ᱠᱟᱱᱟ ᱟᱨ ᱜᱚᱜᱚ ᱦᱚᱲ ᱟᱞᱮ ᱥᱟᱺᱰᱷᱤᱱ ᱞᱮᱭᱟ᱾ ᱟᱡ ᱠᱟᱱᱟᱭ ᱥᱟᱺᱰᱷᱤᱱ᱾ ᱛᱚ ᱭᱟ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱠᱟᱱᱟ, ᱟᱯᱮ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱡᱮ ᱨᱟᱱᱤ ᱦᱟᱸᱥᱫᱟᱣᱟᱜ ᱵᱟᱨᱮᱛᱮ ᱚᱠᱟ ᱞᱮᱠᱟ ᱯᱳᱞ ᱠᱚ ᱠᱷᱩᱞᱟᱹᱣᱮᱫ ᱠᱟᱱᱟ ᱟᱨ ᱚᱠᱟ ᱞᱮᱠᱟ ᱨᱟᱡᱽ ᱠᱚ ᱠᱷᱩᱞᱟᱹᱣᱮᱫ ᱠᱟᱱᱟ, ᱦᱮᱸ ᱥᱮ ᱵᱟᱝ? ᱩᱱᱤᱭᱟᱜ ᱟᱥᱞᱤ ᱥᱟᱪᱟᱭ ᱡᱟᱦᱟᱸ ᱠᱟᱱᱟ, ᱯᱟᱵᱽᱞᱤᱠ ᱴᱷᱮᱡ ᱟᱨ ᱚᱰᱤᱭᱮᱱᱥ ᱴᱷᱮᱡ ᱱᱟᱦᱟᱜ ᱦᱟᱹᱠᱤᱠᱟᱛ ᱡᱟᱦᱟᱸ ᱠᱟᱱ ᱛᱟᱭᱟ ᱥᱚᱫᱚᱨᱚᱜ ᱠᱟᱱᱟ᱾ ᱟᱨ ᱥᱟᱹᱨᱤ ᱠᱟᱛᱷᱟ ᱫᱚ ᱟᱹᱰᱤ ᱫᱤᱱ ᱫᱚ ᱪᱩᱠᱩ ᱫᱚ ᱵᱟᱝ ᱛᱟᱦᱮᱱᱟ, ᱟᱯᱮ ᱯᱮ ᱵᱟᱲᱟᱭᱟ ᱟᱨ ᱤᱧ ᱦᱚᱧ ᱵᱟᱲᱟᱭᱟ, ᱥᱮ ᱵᱟᱝ ᱥᱟᱱᱟᱢ ᱫᱤᱥᱚᱢ ᱦᱚᱲ ᱠᱚ ᱵᱟᱲᱟᱭᱟ, ᱥᱟᱹᱨᱤ ᱠᱟᱛᱷᱟ ᱫᱚ ᱟᱹᱰᱤ ᱫᱤᱱ ᱫᱚ ᱪᱩᱠᱩ ᱨᱮᱫᱚ ᱵᱟᱝ ᱛᱟᱦᱮᱱᱟ᱾ ᱥᱟᱹᱨᱤ ᱠᱟᱛᱷᱟ ᱫᱚ ᱢᱤᱫ ᱫᱤᱱ ᱵᱟᱝ ᱢᱤᱫ ᱫᱤᱱ ᱩᱰᱩᱠᱚᱜ ᱜᱮᱭᱟ᱾ ᱚᱱᱠᱟ ᱜᱮ ᱱᱟᱦᱟᱜ ᱨᱟᱱᱤ ᱦᱟᱸᱥᱫᱟᱣᱟᱜ ᱡᱟᱦᱟᱸ ᱠᱟᱛᱷᱟ ᱵᱚᱱ ᱟᱸᱡᱚᱢ ᱠᱮᱫᱟ ᱡᱮ ᱵᱚᱞᱮ ᱨᱟᱱᱤ ᱦᱟᱸᱥᱫᱟ ᱨᱮᱱ ᱫᱚ ᱫᱤᱠᱩ ᱡᱟᱶᱟᱭ ᱠᱚᱲᱟ ᱢᱮᱱᱟᱭᱟ, ᱪᱷᱟᱹᱛᱤᱠ ᱡᱟᱹᱛ ᱡᱟᱶᱟᱭ ᱠᱚᱲᱟ ᱢᱮᱱᱟᱭᱟ᱾ ᱟᱨ ᱯᱮ ᱟᱸᱡᱚᱢ ᱠᱟᱜ ᱜᱮᱭᱟ ᱛᱤᱱᱟᱹᱜ ᱠᱮᱴᱮᱡ ᱠᱮᱴᱮᱡ ᱠᱟᱛᱷᱟᱭ ᱨᱚᱲᱟ ᱨᱟᱱᱤ ᱦᱟᱸᱥᱫᱟ᱾ ᱟᱨ ᱥᱮ ᱵᱟᱝ ᱱᱚᱣᱟ ᱪᱩᱱᱟᱵ ᱨᱮᱭ ᱛᱤᱸᱜᱩ ᱞᱮᱱᱟ, ᱚᱱᱟ ᱦᱚᱸ ᱦᱮᱢᱚᱱᱛ ᱥᱚᱨᱮᱱ ᱵᱤᱨᱳᱫᱷᱤ ᱛᱮ, ᱡᱟᱦᱟᱸ ᱫᱚ ᱩᱱᱤ ᱡᱟᱦᱟᱸ ᱯᱟᱨᱴᱤ ᱫᱚᱦᱚ ᱞᱮᱫᱟ, ᱡᱟᱦᱟᱸ ᱯᱟᱨᱴᱤ ᱛᱟᱦᱮᱸ ᱠᱟᱱ ᱛᱟᱭᱟ ᱨᱟᱱᱤ ᱦᱟᱸᱥᱫᱟᱣᱟᱜ, ᱩᱱᱤᱭᱟᱜ ᱯᱟᱨᱴᱤ ᱫᱚ ᱦᱩᱭᱩᱜ ᱠᱟᱱᱟ ᱱᱤᱨᱫᱚᱞ ᱯᱟᱨᱴᱤ᱾ ᱱᱟᱦᱟᱜ ᱚᱱᱟ ᱫᱚ ᱠᱳᱱᱳ ᱯᱟᱨᱴᱤ ᱜᱮ ᱵᱟᱝ ᱠᱟᱱᱟ, ᱚᱱᱟ ᱫᱚ ᱱᱤᱨᱫᱚᱞ ᱠᱟᱱᱟ, ᱮᱠᱵᱟᱨᱮ ᱱᱤᱨᱫᱚᱞ᱾ ᱚᱱᱟ ᱫᱚ ᱠᱳᱱᱳ ᱞᱟᱹᱴᱩ ᱯᱟᱨᱴᱤ ᱫᱚ ᱵᱟᱹᱱᱩᱜ ᱠᱚᱣᱟ, ᱢᱮᱱᱠᱷᱟᱱ ᱱᱤᱨᱫᱚᱞ ᱠᱷᱚᱱ ᱮ ᱞᱟᱹᱲᱦᱟᱹᱭ ᱞᱮᱱᱟ, ᱢᱮᱱᱠᱷᱟᱱ ᱦᱟᱨᱟᱣ ᱮᱱᱟᱭ᱾ ᱛᱚ ᱟᱯᱮ ᱯᱮ ᱵᱩᱡᱷᱟᱹᱣ ᱫᱟᱲᱮᱭᱟᱫᱟ ᱡᱮ ᱨᱟᱱᱤ ᱦᱟᱸᱥᱫᱟᱣᱟᱜ ᱟᱥᱞᱤ ᱥᱟᱪᱟᱭ ᱪᱮᱫ ᱠᱟᱱᱟ, ᱟᱥᱞᱤ ᱠᱟᱨᱛᱩᱵ ᱪᱮᱫ ᱠᱟᱱᱟ᱾ ᱢᱮᱱᱠᱷᱟᱱ ᱮᱱᱛᱮ ᱨᱮᱦᱚᱸ ᱟᱵᱚ ᱠᱤᱱᱛᱩ ᱥᱟᱹᱨᱤ ᱥᱮ ᱱᱟᱥᱤ ᱱᱚᱣᱟ ᱫᱚ ᱵᱟᱝᱵᱚᱱ ᱢᱮᱱ ᱫᱟᱲᱮᱭᱟᱜ ᱠᱟᱱᱟ᱾ ᱛᱚᱵᱮ ᱡᱟᱵ ᱛᱟᱠ ᱟᱡ ᱨᱤᱯᱞᱟᱭ ᱵᱟᱭ ᱟᱹᱜᱩᱭᱟ, ᱛᱟᱵ ᱛᱟᱠ ᱫᱚ ᱟᱵᱚ ᱫᱚ ᱜᱮᱨᱮᱱᱴᱤ ᱠᱟᱛᱮ ᱵᱟᱵᱚᱱ ᱢᱮᱱ ᱫᱟᱲᱮᱭᱟᱜᱼᱟ ᱡᱮ ᱵᱚᱞᱮ ᱩᱱᱤ ᱫᱚ ᱫᱤᱠᱩ ᱪᱷᱟᱹᱛᱤᱠ ᱨᱮ ᱡᱟᱶᱟᱭ ᱠᱟᱱᱟ᱾ ᱟᱨ ᱡᱩᱫᱤ ᱥᱟᱹᱨᱤ ᱜᱮ ᱫᱤᱠᱩ ᱪᱷᱟᱹᱛᱤᱠ ᱨᱮ ᱡᱟᱶᱟᱭ ᱠᱟᱱ ᱠᱷᱟᱡ, ᱛᱟᱦᱚᱞᱮ ᱱᱚᱣᱟ ᱪᱮᱛᱟᱱ ᱛᱮ ᱟᱨᱦᱚᱸ ᱵᱷᱤᱰᱤᱭᱳ ᱦᱤᱡᱩᱜ ᱛᱟᱵᱚᱱᱟ᱾ ᱟᱨ ᱡᱩᱫᱤ ᱥᱚᱴᱷᱤᱠ ᱵᱷᱟᱵᱮᱧ ᱵᱩᱡᱷᱟᱹᱣ ᱠᱮᱫᱟ ᱟᱨᱤᱧ ᱵᱟᱲᱟᱭ ᱠᱮᱫᱟ, ᱜᱮᱨᱮᱱᱴᱤ ᱠᱟᱛᱮ ᱡᱩᱫᱤ ᱯᱨᱩᱯᱷ ᱤᱧ ᱧᱟᱢ ᱠᱮᱫᱟ ᱡᱮ ᱵᱚᱞᱮ ᱨᱟᱱᱤ ᱦᱟᱸᱥᱫᱟ ᱫᱚ ᱫᱤᱠᱩ ᱴᱷᱮᱡ ᱪᱷᱟᱹᱛᱤᱠ ᱴᱷᱮᱡ ᱮ ᱡᱟᱶᱟᱭ ᱠᱟᱱᱟ, ᱱᱚᱣᱟ ᱡᱩᱫᱤ ᱢᱮᱱᱠᱷᱟᱱ ᱤᱧ ᱵᱟᱲᱟᱭ ᱠᱮᱫᱟ, ᱱᱤᱥᱪᱚᱭ ᱟᱯᱮ ᱦᱚᱸᱧ ᱵᱟᱲᱟᱭ ᱦᱚᱪᱚ ᱯᱮ ᱜᱮᱭᱟ, ᱚᱵᱚᱥᱥᱳᱭ ᱤᱧ ᱵᱟᱲᱟᱭ ᱦᱚᱪᱚ ᱯᱮᱭᱟ, ᱧᱟᱢ ᱛᱚᱨᱟ ᱟᱯᱮᱧ ᱵᱟᱲᱟᱭ ᱦᱚᱪᱚ ᱯᱮᱭᱟ᱾ ᱦᱮᱸ ᱜᱟᱛᱮ ᱠᱚ, ᱵᱟᱱᱟ ᱦᱚᱲ ᱛᱟᱦᱮᱱ ᱛᱟᱵᱚᱱ ᱯᱮ ᱱᱚᱣᱟ ᱵᱷᱤᱰᱤᱭᱳ ᱨᱮ, ᱪᱮᱱᱮᱞ ᱨᱮ ᱱᱚᱝᱠᱟᱱᱟᱜ ᱵᱷᱤᱰᱤᱭᱳ ᱟᱭᱢᱟ ᱜᱮ ᱦᱤᱡᱩᱜ ᱛᱮᱜᱮ ᱛᱟᱦᱮᱱᱟ ᱱᱟᱦᱟᱜ᱾ ᱨᱟᱱᱤ ᱦᱟᱸᱥᱫᱟ ᱨᱮᱱ ᱡᱟᱶᱟᱭ ᱠᱚᱲᱟ ᱡᱟᱦᱟᱸᱭ ᱠᱟᱱᱟᱭ, ᱱᱮᱠᱥᱴ ᱴᱟᱭᱤᱢ ᱤᱧ ᱟᱹᱜᱩᱭ ᱛᱟᱵᱚᱱᱟ, ᱟᱹᱜᱩᱭ ᱛᱟᱵᱚᱱᱟᱹᱧ ᱥᱮ ᱵᱟᱲᱟᱭ ᱦᱚᱪᱚ ᱵᱚᱱᱟᱹᱧ ᱡᱮ ᱥᱟᱹᱨᱤ ᱜᱷᱚᱴᱚᱱᱟ ᱪᱮᱫ ᱠᱟᱱᱟ᱾ ᱴᱷᱤᱠ ᱜᱮᱭᱟ, ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱨᱟᱭ ᱪᱮᱫ ᱛᱟᱦᱮᱱᱟ, ᱤᱧ ᱚᱵᱚᱥᱥᱳᱭ ᱯᱮ ᱵᱟᱲᱟᱭ ᱦᱚᱪᱚᱧᱟ, ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮᱭᱟ᱾ ᱴᱷᱤᱠ ᱜᱮᱭᱟ, ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾